ᱳᱰᱤᱥᱟ ᱯᱚᱱᱚᱛ ᱵᱟᱞᱮᱥᱚᱨ ᱦᱚᱱᱚᱛ ᱵᱚᱥᱛᱟ ᱵᱚᱱᱚᱛ ᱨᱮᱱᱟᱜ ᱟᱭᱢᱟ ᱜᱨᱟᱢ ᱯᱚᱧᱪᱟᱭᱮᱛ ᱠᱚᱨᱮ ᱜᱮ ᱟᱭᱢᱟ ᱢᱟᱹᱱᱢᱤ ᱠᱚᱣᱟᱜ ᱟᱭᱢᱟ ᱞᱮᱠᱟᱱ ᱮᱴᱠᱮᱴᱚᱬᱮ ᱛᱟᱦᱮᱸ ᱟᱠᱟᱱᱟ᱾ ᱟᱨ ᱚᱱᱟ ᱠᱷᱟᱹᱛᱤᱨ ᱜᱮ ᱛᱮᱦᱮᱧ ᱥᱚᱨᱠᱟᱨ ᱨᱮᱱ ᱟᱹᱢᱟᱹᱞᱤᱭᱟᱹ ᱠᱚ ᱟᱹᱛᱩ ᱟᱹᱛᱩ ᱮᱴᱠᱮᱴᱚᱬᱮ ᱥᱚᱞᱦᱮ ᱞᱟᱹᱜᱤᱫ ᱛᱮ ᱯᱟᱹᱣᱲᱤ ᱠᱚ ᱞᱟᱦᱟ ᱠᱮᱜᱼᱟ᱾ ᱫᱮᱞᱟ ᱵᱚᱱ ᱧᱮᱞ ᱞᱮᱜᱮ ᱚᱱᱟ ᱨᱮᱱᱟᱜ ᱜᱮ ᱢᱤᱫᱴᱟᱝ ᱨᱮᱛᱮᱫ᱾ ᱚᱱᱠᱟ ᱜᱮ ᱛᱮᱦᱮᱧ ᱥᱮᱴᱮᱨ ᱦᱩᱭ ᱠᱟᱱᱟ ᱳᱰᱤᱥᱟ ᱯᱚᱱᱚᱛ ᱵᱟᱞᱮᱥᱚᱨ ᱦᱚᱱᱚᱛ ᱵᱚᱥᱛᱟ ᱵᱚᱱᱚᱛ ᱨᱮ ᱢᱮᱱᱟᱜ ᱯᱚᱛᱨᱚᱡᱷᱚᱲᱟ ᱯᱚᱧᱪᱟᱭᱮᱛ ᱟᱨ ᱥᱚᱫᱟᱱᱚᱱᱫᱚᱯᱩᱨ ᱯᱚᱧᱪᱟᱭᱮᱛ, ᱡᱟᱦᱟᱱᱟᱜ ᱢᱟᱲᱟᱝ ᱫᱷᱟᱣ ᱯᱮ ᱧᱮᱞ ᱞᱮᱫ ᱛᱟᱦᱮᱸᱫ ᱛᱟᱵᱚᱱ ᱫᱚ ᱦᱚᱨ ᱠᱷᱟᱨᱟᱯ ᱟᱨ ᱫᱟᱜ ᱵᱟᱹᱱᱩᱜ ᱛᱟᱠᱚᱣᱟ, ᱢᱟᱫ ᱯᱚᱞ ᱢᱮᱱᱟᱜ ᱛᱟᱠᱚᱣᱟ, ᱯᱟᱠᱟ ᱯᱚᱞ ᱵᱟᱹᱱᱩᱜ ᱛᱟᱠᱚᱣᱟ᱾ ᱚᱱᱟ ᱤᱫᱤ ᱠᱟᱛᱮ ᱜᱮ ᱯᱚᱛᱨᱚᱡᱷᱚᱲᱟ ᱨᱤᱱ ᱥᱚᱨᱯᱚᱧᱪ ᱟᱨ ᱥᱚᱫᱟᱱᱚᱱᱫᱚᱯᱩᱨ ᱨᱤᱱ ᱥᱚᱨᱯᱚᱧᱪ ᱥᱟᱶᱛᱮ ᱱᱚᱣᱟ ᱵᱚᱥᱛᱟ ᱵᱞᱚᱠ ᱨᱤᱱ 15 ᱱᱚᱢᱵᱚᱨ ᱡᱩᱱ ᱨᱤᱱᱤᱡ ᱢᱤᱫ ᱟᱭᱳ ᱦᱚᱲ ᱛᱟᱹᱠᱤᱱ ᱦᱟᱸᱜ ᱠᱤᱱ ᱦᱮᱡ ᱞᱮᱱᱟ, ᱚᱠᱚᱭ ᱱᱟᱦᱟᱜ ᱡᱤᱞᱟ ᱯᱚᱨᱤᱥᱚᱫ ᱢᱮᱱᱟᱜ ᱠᱤᱱᱟ, ᱫᱮᱵᱤᱠᱟ ᱥᱚᱨᱮᱱ ᱛᱟᱹᱠᱤᱱ᱾ ᱛᱚ ᱩᱱᱠᱤᱱ ᱛᱮᱦᱮᱧ ᱴᱚᱞᱟ ᱴᱚᱞᱟ ᱠᱤᱱ ᱫᱟᱬᱟᱱ ᱠᱟᱱᱟ᱾ ᱯᱩᱭᱞᱩ ᱛᱮᱠᱤᱱ ᱪᱟᱞᱟᱣ ᱞᱮᱱᱟ ᱯᱚᱛᱨᱚᱡᱷᱚᱲᱟ ᱯᱚᱧᱪᱟᱭᱮᱛ ᱨᱮ, ᱡᱟᱦᱟᱸ ᱱᱟᱵᱷᱟ ᱟᱹᱛᱩ ᱢᱮᱱᱟᱜ ᱫᱚ, ᱚᱸᱰᱮ ᱫᱚ ᱰᱟᱦᱟᱨ ᱨᱮᱱᱟᱜ ᱟᱹᱰᱤ ᱦᱟᱞᱟᱛ ᱢᱮᱱᱟᱜᱼᱟ, ᱫᱟᱜ ᱨᱮᱱᱟᱜ ᱦᱚᱸ ᱟᱹᱰᱤ ᱦᱟᱞᱟᱛ ᱢᱮᱱᱟᱜᱼᱟ, ᱟᱨ ᱯᱳᱞ ᱨᱮᱱᱟᱜ ᱦᱚᱸ ᱟᱹᱰᱤ ᱦᱟᱞᱟᱛ ᱢᱮᱱᱟᱜᱼᱟ᱾ ᱛᱟᱞᱟᱨᱮ ᱢᱤᱫᱴᱤᱡ ᱜᱟᱰᱟ ᱢᱮᱱᱟᱜᱼᱟ, ᱚᱱᱟ ᱜᱟᱰᱟ ᱦᱟᱱᱟ ᱯᱟᱥᱴᱟ ᱱᱟᱦᱟ ᱯᱟᱥᱴᱟ ᱯᱟᱨᱚᱢ ᱞᱟᱹᱜᱤᱫ ᱛᱮ ᱢᱟᱫ ᱛᱮᱠᱚ ᱯᱚᱞ ᱟᱠᱟᱜᱼᱟ᱾ ᱛᱚ ᱚᱱᱟ ᱤᱫᱤ ᱠᱟᱛᱮ ᱜᱮ ᱟᱹᱠᱤᱱ ᱴᱷᱮᱱ ᱫᱩᱠ ᱠᱚ ᱥᱚᱫᱚᱨ ᱞᱮᱫ ᱛᱟᱦᱮᱸᱫ᱾ ᱢᱮᱱᱠᱷᱟᱱ ᱚᱱᱟ ᱥᱩᱨ ᱨᱮ ᱢᱤᱫᱴᱤᱡ ᱜᱟᱰᱟ ᱢᱮᱱᱟᱜᱼᱟ, ᱚᱱᱟ ᱜᱟᱰᱟ ᱟᱹᱲᱤᱭᱟᱹ ᱦᱚᱸ ᱵᱟᱹᱭ ᱵᱟᱹᱭ ᱛᱮ ᱟᱠᱚ ᱴᱚᱞᱟ ᱥᱮᱱ ᱦᱤᱡᱩᱜ ᱠᱟᱱᱟ᱾ ᱛᱚ ᱚᱱᱟ ᱦᱚᱸ ᱱᱟᱦᱟᱜ ᱱᱚᱰᱮ ᱵᱚᱱ ᱧᱮᱞ ᱫᱟᱲᱮᱭᱟᱜᱼᱟ, ᱱᱚᱣᱟ ᱜᱟᱰᱟ ᱠᱟᱱᱟ, ᱦᱚᱸᱜᱼᱚᱭ ᱱᱚᱝᱠᱟ ᱫᱷᱟᱥᱟᱣ ᱤᱫᱤᱜ ᱠᱟᱱᱟ᱾ ᱛᱚ ᱱᱚᱣᱟ ᱦᱚᱸ ᱫᱷᱤᱨᱤ ᱠᱤᱱ ᱯᱮᱪᱮᱭᱟ ᱢᱮᱱᱛᱮ ᱠᱤᱱ ᱞᱟᱹᱭ ᱠᱮᱜᱼᱟ᱾ ᱛᱚ ᱯᱩᱭᱞᱩ ᱠᱟᱭᱛᱮ ᱱᱚᱣᱟ ᱪᱮᱫ ᱞᱮᱠᱟ ᱫᱷᱟᱥᱟᱣ ᱦᱤᱡᱩᱜ ᱠᱟᱱᱟ, ᱱᱩᱠᱩ ᱦᱚᱲ ᱠᱟᱹᱴᱤᱡ ᱵᱚᱱ ᱠᱩᱞᱤ ᱧᱚᱜ ᱠᱚᱣᱟ ᱱᱚᱰᱮᱱ ᱠᱚ᱾ ᱟᱹᱵᱤᱱᱟᱜ ᱧᱩᱛᱩᱢ ᱞᱟᱹᱭ ᱵᱤᱱ᱾ ᱠᱟᱲᱤᱫᱟᱥ ᱢᱟᱨᱰᱤ᱾ ᱱᱚᱣᱟ ᱜᱟᱰᱟ ᱨᱮᱱᱟᱜ ᱯᱚᱨᱤᱥᱛᱷᱤᱛᱤ ᱪᱮᱫ ᱞᱮᱠᱟ ᱱᱚᱣᱟ ᱞᱟᱹᱭ ᱵᱤᱱ? ᱜᱟᱰᱟ ᱨᱮᱱᱟᱜ ᱯᱚᱨᱤᱥᱛᱷᱤᱛᱤ ᱱᱚᱝᱠᱟ ᱦᱩᱭᱩᱜ ᱠᱟᱱᱟ ᱡᱮ ᱡᱟᱦᱟᱸ ᱯᱷᱚᱞᱚ ᱨᱮ ᱠᱤ ᱱᱚᱣᱟ ᱛᱤᱱ ᱡᱚᱠᱷᱟᱡ ᱯᱮᱨᱮᱡᱚᱜ ᱠᱟᱱᱟ, ᱢᱟᱱᱮ ᱫᱷᱟᱨᱮ ᱛᱮ ᱫᱟᱜ ᱵᱷᱤᱲᱟᱹᱜ ᱠᱟᱱᱟ, ᱱᱚᱣᱟ ᱪᱮᱛᱟᱱ ᱯᱚᱲᱤᱭᱟ ᱫᱷᱟᱨᱮ ᱛᱮ, ᱱᱚᱣᱟ ᱠᱟᱹᱛᱷᱤᱭᱟᱹ ᱤᱭᱟᱹᱛᱮ, ᱩᱱᱟᱹ ᱥᱚᱢᱚᱭ ᱨᱮ ᱪᱤᱠᱟᱹᱜ ᱠᱟᱱᱟ, ᱱᱚᱣᱟ ᱵᱟᱹᱭ ᱵᱟᱹᱭ ᱛᱮ ᱱᱚᱣᱟ ᱫᱷᱟᱥᱟᱣ ᱠᱟᱛᱮ ᱱᱚᱣᱟ ᱛᱚᱲᱟᱭ ᱡᱚᱢ ᱤᱫᱤᱭᱮᱫᱼᱟ᱾ ᱡᱟᱦᱟᱸ ᱯᱷᱚᱞᱚ ᱨᱮ ᱠᱤ ᱱᱚᱝᱠᱟᱭ ᱡᱚᱢᱮᱜᱼᱟ, ᱢᱟᱱᱮ ᱚᱱᱟ ᱥᱩᱨ ᱨᱮ ᱛᱟᱦᱮᱱ ᱦᱚᱸ ᱢᱟᱱᱮ ᱟᱥᱪᱚᱨᱡᱚ ᱜᱮ ᱵᱩᱡᱷᱟᱹᱜ ᱠᱟᱱᱟ᱾ ᱚᱛᱷᱚᱪᱚ ᱚᱠᱟᱨᱮ ᱛᱟᱦᱮᱸ ᱞᱮᱱᱟ ᱱᱚᱣᱟ? ᱱᱚᱣᱟ ᱦᱟᱱᱮ ᱦᱟᱱᱛᱮ ᱨᱮ, ᱚᱱᱟ ᱱᱚᱣᱟ ᱜᱟᱰᱟ ᱨᱮᱱᱟᱜ ᱤᱲᱟᱹ ᱫᱚ ᱦᱟᱱᱮ ᱦᱟᱱᱛᱮ ᱨᱮ ᱛᱟᱦᱮᱸ ᱞᱮᱱᱟ, ᱢᱟᱱᱮ ᱢᱤᱰᱤᱞ ᱨᱮ, ᱜᱟᱰᱟ ᱨᱮᱱᱟᱜ ᱢᱤᱰᱤᱞ ᱨᱮ᱾ ᱚᱱᱟ ᱢᱤᱰᱤᱞ ᱠᱷᱚᱱᱟᱜ ᱢᱟᱱᱮ ᱵᱟᱹᱭ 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 ᱛᱮ ᱱᱚᱣᱟ ᱡᱚᱢ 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 ᱛᱮ ᱱᱚᱣᱟ ᱟᱞᱮᱭᱟᱜ ᱞᱟᱹᱭ ᱨᱮᱱᱟᱜ ᱠᱟᱨᱚᱱ ᱫᱚ ᱦᱩᱭᱩᱜ ᱠᱟᱱᱟ, ᱱᱚᱣᱟ ᱫᱚ ᱯᱚᱛᱷᱨᱚ ᱯᱮᱪᱤᱝ ᱴᱳᱴᱟᱞ ᱦᱩᱭ ᱞᱮᱱᱠᱷᱟᱱ ᱫᱚ ᱱᱚᱣᱟ ᱫᱷᱟᱨᱮ ᱛᱮ ᱡᱟᱭᱦᱳᱠ ᱱᱚᱣᱟ ᱴᱚᱞᱟ ᱦᱚᱸ ᱥᱩᱨᱚᱠᱷᱤᱛᱚᱜᱼᱟ, ᱡᱟᱦᱟᱸ ᱯᱚᱨᱮ ᱠᱤ ᱱᱚᱣᱟ ᱯᱚᱲᱤᱭᱟ ᱦᱚᱸ ᱥᱩᱨᱚᱠᱷᱤᱛᱚᱜᱼᱟ᱾ ᱮᱨᱚᱠᱚᱢ ᱴᱚᱞᱟ ᱥᱮᱴᱮᱨ ᱞᱟᱹᱜᱤᱫ ᱛᱮᱠᱷᱟᱱ ᱫᱚ ᱟᱞᱮ ᱚᱱᱟ ᱞᱟᱹᱜᱤᱫ ᱛᱮᱞᱮ ᱠᱷᱚᱡᱚᱜ ᱠᱟᱱᱟ ᱡᱮ ᱡᱟᱦᱟᱸ ᱯᱚᱨᱮ ᱠᱤ ᱱᱚᱣᱟ ᱫᱚ ᱯᱚᱛᱷᱨᱚ ᱯᱮᱪᱤᱝ ᱦᱩᱭ ᱞᱮᱱᱠᱷᱟᱱ᱾ ᱛᱮᱦᱮᱧ ᱫᱚ ᱚᱠᱚᱭ ᱚᱠᱚᱭ ᱠᱚ ᱦᱮᱡ ᱞᱮᱱᱟ ᱱᱚᱰᱮ ᱪᱮᱠᱤᱝ ᱨᱮ? ᱪᱮᱠᱤᱝ ᱨᱮ ᱥᱚᱨᱯᱚᱧᱪ, ᱡᱤᱞᱟ ᱯᱚᱨᱤᱥᱚᱫᱽ, ᱚᱱᱠᱟ ᱠᱚ ᱦᱮᱡ, ᱯᱚᱛᱷᱚᱨᱡᱷᱚᱲᱟ ᱯᱚᱧᱪᱟᱭᱮᱛ ᱨᱮᱱ ᱡᱟᱦᱟᱸ ᱠᱚ ᱟᱠᱚ ᱢᱟᱱᱮ ᱠᱚᱨᱢᱚᱠᱚᱨᱛᱟ, ᱩᱱᱠᱩ ᱪᱮᱫ ᱠᱚ ᱞᱟᱹᱭ ᱦᱚᱴᱚᱣᱟᱫ ᱯᱮᱭᱟ? ᱩᱱᱠᱩ ᱠᱚ ᱞᱟᱹᱭ ᱦᱚᱴᱚ ᱠᱟᱜᱼᱟ ᱡᱮ ᱡᱮᱭ ᱦᱮᱡ ᱠᱟᱛᱮ ᱱᱚᱣᱟ ᱮᱥᱴᱤᱢᱮᱴ ᱤᱫᱤ ᱠᱟᱛᱮ ᱟᱹᱱᱤᱡ ᱡᱟᱦᱟᱸ ᱠᱟᱹᱢᱤ ᱦᱩᱭᱩᱜᱼᱟ᱾ ᱱᱤᱛ ᱫᱚ ᱥᱚᱫᱟᱱᱚᱱᱫᱚᱯᱩᱨ ᱯᱚᱧᱪᱟᱭᱮᱛ ᱨᱮᱱ ᱦᱚᱲ ᱵᱚᱱ ᱠᱩᱞᱤ ᱠᱚᱣᱟ, ᱱᱩᱠᱩ ᱱᱚᱰᱮ ᱠᱚ ᱛᱤᱸᱜᱩ ᱟᱠᱟᱱᱟ᱾ ᱛᱚ ᱱᱩᱠᱩ ᱵᱚᱱ ᱠᱩᱞᱤ ᱠᱚᱣᱟ ᱟᱠᱚᱣᱟᱜ ᱪᱮᱫ ᱥᱚᱢᱚᱥᱥᱟ ᱢᱮᱱᱟᱜᱼᱟ ᱟᱨ ᱪᱮᱫ ᱠᱚᱠᱚ ᱞᱟᱹᱭ ᱦᱚᱴᱚᱣᱟᱫ ᱠᱚᱣᱟ, ᱪᱮᱫ ᱠᱚ ᱵᱟᱝᱟ᱾ ᱦᱳᱭ, ᱟᱹᱞᱤᱧ ᱫᱚ ᱱᱚᱣᱟ ᱴᱚᱞᱟ ᱨᱮ ᱠᱟᱹᱥᱤᱢᱟᱹᱨᱤ ᱟᱹᱛᱩ ᱨᱤᱱᱤᱡ ᱢᱚᱞᱤ ᱢᱟᱹᱡᱷᱤ ᱠᱟᱱᱟᱞᱤᱧ᱾ ᱪᱮᱫ ᱪᱮᱫ ᱥᱚᱢᱚᱥᱥᱟ ᱛᱟᱦᱮᱸ ᱞᱮᱱᱟ? ᱟᱨ ᱥᱚᱢᱚᱥᱥᱟ ᱫᱚ ᱱᱚᱜᱼᱚᱭ ᱫᱟᱜ ᱠᱚ, ᱦᱚᱨ ᱠᱚ ᱞᱟᱹᱜᱤᱫ ᱜᱮ ᱱᱚᱜᱼᱚᱭ ᱥᱚᱢᱚᱥᱥᱟ ᱫᱚ᱾ ᱟᱫᱚ ᱥᱚᱢᱚᱥᱥᱟ ᱤᱫᱤ ᱠᱟᱛᱮ ᱱᱚᱜᱼᱚᱭ ᱟᱹᱰᱤ ᱡᱮᱠᱷᱟ ᱜᱮᱞᱮ ᱱᱚᱜᱼᱚᱭ ᱞᱮ ᱫᱟᱹᱲ ᱫᱷᱟᱯ ᱵᱟᱲᱟᱭᱮᱱ ᱛᱮ ᱱᱚᱜᱼᱚᱭ ᱞᱮ ᱱᱩᱠᱩ ᱱᱚᱰᱮ ᱠᱚ ᱦᱮᱡ ᱮᱱ ᱫᱚ, ᱛᱚ ᱪᱮᱫ ᱠᱚ ᱞᱟᱹᱭᱟᱫ ᱯᱮᱭᱟ? ᱟᱫᱚ ᱞᱟᱹᱭ ᱢᱟᱠᱚ ᱞᱟᱹᱭ ᱟᱠᱟᱫ ᱱᱟᱦᱟᱜ ᱱᱚᱜᱼᱚᱭ ᱠᱚ ᱵᱮᱱᱟᱣ ᱟᱞᱮᱭᱟ, ᱦᱚᱨ ᱠᱚ ᱵᱮᱱᱟᱣᱟ, ᱜᱟᱰᱣᱟᱞ ᱠᱚ ᱵᱮᱱᱟᱣᱟ, ᱫᱟᱜ ᱠᱚ ᱮᱢᱟ ᱞᱮᱭᱟ, ᱢᱟᱱᱮ ᱯᱟᱹᱭᱤᱯ ᱫᱟᱜ ᱠᱚ ᱮᱢᱟ ᱞᱮᱭᱟ ᱱᱟᱦᱟᱜ᱾ ᱦᱳᱭ᱾ ᱛᱚ ᱛᱮᱦᱮᱧ ᱦᱮᱡ ᱞᱮᱱᱟ, ᱥᱚᱨᱯᱚᱧᱪ ᱦᱮᱡ ᱞᱮᱱᱟ, ᱟᱨ ᱡᱤᱞᱟ ᱯᱚᱨᱤᱥᱚᱫ ᱦᱮᱡ ᱞᱮᱱᱟ, ᱟᱨ ᱡᱤᱞᱟ ᱯᱚᱨᱤᱥᱚᱫ ᱪᱮᱫ ᱞᱟᱹᱭᱟᱫ ᱯᱮᱭᱟ? ᱡᱤᱞᱟ ᱯᱚᱨᱤᱥᱚᱫᱮ ᱞᱟᱹᱭᱟᱫ ᱞᱮᱭᱟ ᱛᱚ ᱦᱩᱭᱩᱜᱼᱟ, ᱤᱧ ᱦᱮᱡ ᱠᱟᱛᱮᱧ ᱞᱟᱹᱭ ᱟᱠᱟᱫᱼᱟ, ᱢᱟᱱᱮ ᱫᱚ ᱦᱩᱭᱩᱜ ᱜᱮ ᱛᱟᱯᱮᱭᱟ᱾ ᱡᱟᱦᱟᱸ ᱠᱚ ᱞᱟᱹᱭ ᱟᱠᱟᱫᱼᱟ ᱱᱟᱦᱟᱜ, ᱚᱠᱟ ᱠᱟᱹᱢᱤ ᱞᱟᱹᱭ ᱟᱠᱟᱫᱼᱟ ᱥᱚᱨᱯᱚᱧᱪ, ᱚᱱᱟ ᱠᱟᱹᱢᱤ ᱠᱟᱹᱢᱤᱭᱟ᱾ ᱫᱟᱜ ᱫᱤᱱ ᱢᱟᱞᱮ ᱮᱴᱠᱮᱴᱚᱬᱮᱜ ᱠᱟᱱᱟ, ᱟᱫᱚ ᱢᱮᱱ ᱞᱮᱠᱷᱟᱱ ᱦᱚᱨ ᱫᱚ ᱟᱫᱚ ᱱᱚᱜᱼᱚ ᱱᱚᱝᱠᱟᱱ ᱦᱚᱨ ᱠᱟᱱᱟ, ᱟᱫᱚ ᱪᱤᱠᱟᱹᱭᱟᱢ? ᱡᱟᱦᱟᱸ ᱜᱮ ᱟᱫᱚ ᱯᱟᱹᱦᱤᱞ ᱢᱟ ᱵᱟᱝ ᱛᱟᱦᱮᱸ ᱠᱟᱱᱟ, ᱛᱚ ᱱᱤᱛᱚᱜ ᱠᱚ ᱞᱟᱹᱭ ᱠᱮᱫ ᱤᱫᱤ ᱠᱟᱛᱮ ᱫᱚ ᱡᱟᱦᱟᱸᱭ ᱠᱚ ᱞᱚᱥᱚᱫ ᱦᱚᱨ ᱜᱮᱞᱮ ᱛᱟᱲᱟᱢᱮᱜᱼᱟ ᱛᱚ᱾ ᱚᱵᱷᱤᱡᱳᱜᱽ ᱛᱤᱱᱟᱹᱜ ᱫᱷᱟᱣ ᱯᱮ ᱡᱚᱢᱟ ᱟᱠᱟᱫ ᱠᱚᱣᱟ ᱢᱟᱥᱮ? ᱟᱨ ᱡᱚᱢᱟ ᱠᱟᱛᱮ ᱦᱚᱸ ᱠᱚ ᱱᱚᱜᱼᱚᱭ ᱠᱚ ᱦᱩᱭᱮᱱ ᱜᱮᱭᱟ ᱪᱮᱫ ᱪᱚ, ᱟᱨ ᱡᱮ ᱠᱤ 20 ᱵᱚᱨᱥᱚ ᱠᱚ ᱨᱟᱡᱽᱱᱤᱛᱤ ᱠᱮᱜᱼᱟ ᱟᱠᱚᱣᱟᱜ ᱤᱭᱟᱹᱨᱮ, ᱛᱚ ᱚᱱᱟ ᱵᱷᱤᱛᱤᱨ ᱨᱮ ᱟᱞᱮ ᱪᱮᱫ ᱪᱚ 10 ᱫᱷᱟᱣ ᱜᱟᱱ ᱫᱚᱞᱮ ᱡᱚᱢᱟ ᱟᱠᱟᱫ ᱠᱚᱜᱮᱭᱟ᱾ ᱛᱚ ᱡᱚᱢᱟ ᱯᱚᱨᱮ ᱦᱚᱸ ᱛᱚ ᱱᱚᱜᱼᱚᱭ ᱠᱟᱹᱴᱤᱡ ᱠᱟᱹᱴᱤᱡ ᱠᱚ ᱠᱟᱹᱢᱤ ᱨᱮᱜᱮ ᱠᱚ ᱢᱮᱱᱟ ᱟᱞᱮ ᱫᱚᱞᱮ ᱠᱟᱹᱢᱤ ᱟᱠᱟᱫ ᱜᱮᱭᱟ᱾ ᱛᱚ ᱠᱟᱹᱢᱤ ᱠᱟᱛᱮ ᱱᱚᱜᱼᱚᱭ ᱠᱚ ᱠᱟᱹᱢᱤ ᱟᱠᱟᱫ ᱠᱚ ᱞᱟᱹᱭᱟ, ᱟᱫᱚ ᱱᱟᱦᱟᱜ ᱠᱚ ᱠᱟᱹᱢᱤᱭᱟ ᱞᱮᱜᱮ ᱠᱚ ᱞᱟᱹᱭᱟ᱾ ᱱᱚᱝᱠᱟ ᱜᱮ ᱫᱤᱥᱚᱢ ᱯᱷᱩᱨᱜᱟᱹᱞ ᱠᱟᱛᱮ 75 ᱥᱟᱞ ᱦᱩᱭᱱᱟ, ᱱᱚᱝᱠᱟ ᱜᱮ ᱮᱲᱮ ᱵᱷᱩᱲᱩᱡ ᱦᱤᱡᱩᱜ ᱠᱟᱱᱟ ᱠᱚ, ᱢᱮᱱᱠᱷᱟᱱ ᱚᱱᱟᱛᱮ ᱱᱩᱠᱩ ᱫᱚ ᱟᱹᱰᱤ ᱡᱳᱨ ᱜᱮ ᱦᱚᱲ ᱫᱚ ᱚᱱᱠᱟ ᱫᱚ ᱵᱟᱠᱚ ᱯᱟᱹᱛᱭᱟᱹᱣ ᱟᱠᱟᱱᱟ᱾ ᱛᱚ ᱱᱤᱭᱟᱹ ᱫᱷᱟᱣ ᱫᱮᱠᱷᱤ ᱱᱤᱡᱮ ᱠᱷᱩᱫ ᱪᱟᱞᱟᱣ ᱠᱟᱛᱮ ᱱᱟᱦᱟᱜ ᱫᱮᱵᱤᱠᱟ ᱥᱚᱨᱮᱱ ᱢᱟᱰᱟᱢ ᱛᱟᱹᱠᱤᱱ ᱡᱟᱦᱟᱸ ᱱᱟᱜ ᱡᱤᱞᱟ ᱯᱚᱨᱤᱥᱚᱫ ᱨᱮ ᱢᱮᱱᱟᱜ ᱠᱤᱱᱟ, ᱛᱚ ᱩᱱᱠᱤᱱ ᱪᱟᱞᱟᱣ ᱠᱟᱛᱮ ᱴᱚᱞᱟ ᱴᱚᱞᱟ ᱠᱤᱱ ᱥᱚᱨᱵᱷᱮ ᱟᱠᱟᱫᱼᱟ᱾ ᱛᱚ ᱚᱠᱟ ᱠᱚᱨᱮ ᱪᱮᱫ ᱠᱚᱨᱟᱣ ᱞᱮᱠᱷᱟᱱ ᱜᱟᱱᱚᱜᱼᱟ, ᱪᱮᱫ ᱵᱟᱝ ᱠᱚᱨᱟᱣ ᱞᱮᱠᱷᱟᱱ ᱜᱟᱱᱚᱜᱼᱟ, ᱛᱚ ᱚᱱᱟ ᱤᱫᱤ ᱠᱟᱛᱮ ᱜᱮ ᱩᱱᱠᱤᱱ ᱢᱟᱰᱟᱢ ᱜᱮ ᱱᱤᱛᱚᱜ ᱵᱚᱱ ᱠᱩᱞᱤ ᱠᱤᱱᱟ᱾ ᱱᱚᱰᱮ ᱱᱟᱦᱟᱜ ᱢᱮᱱᱟᱜ ᱠᱤᱱᱟ ᱛᱚ ᱩᱱᱠᱤᱱ ᱢᱟᱰᱟᱢ᱾ ᱢᱟᱰᱟᱢ, ᱢᱟᱥᱮ ᱞᱟᱹᱭ ᱵᱤᱱ᱾ ᱟᱹᱞᱤᱧᱟᱜ ᱧᱩᱛᱩᱢ ᱫᱚ ᱫᱮᱵᱤᱠᱟ ᱥᱚᱨᱮᱱ᱾ ᱪᱮᱫ ᱯᱚᱫᱚ ᱠᱚᱨᱮ ᱢᱮᱱᱟᱜ ᱵᱤᱱᱟ? ᱵᱚᱨᱛᱚᱢᱟᱱ ᱡᱤᱞᱟ ᱯᱚᱨᱤᱥᱚᱫ ᱯᱚᱫ ᱨᱮ ᱢᱮᱱᱟᱜ ᱟᱠᱟᱫ ᱞᱤᱧᱟ, 15 ᱱᱚᱢᱵᱚᱨ ᱡᱩᱱ ᱨᱮ, ᱱᱚᱴᱤ ᱯᱚᱧᱪᱟᱭᱮᱛ ᱡᱤᱞᱟ ᱯᱚᱨᱤᱥᱚᱫ᱾ ᱛᱮᱦᱮᱧ ᱫᱚ ᱚᱠᱟ ᱚᱠᱟ ᱯᱚᱧᱪᱟᱭᱮᱛ ᱵᱤᱱ ᱫᱟᱬᱟ ᱠᱮᱫᱟ? ᱛᱮᱦᱮᱧ ᱫᱚ ᱯᱚᱛᱷᱚᱨᱡᱷᱚᱲᱟ ᱯᱚᱧᱪᱟᱭᱮᱛ ᱟᱨ ᱥᱚᱫᱟᱱᱚᱱᱫᱚ ᱯᱚᱧᱪᱟᱭᱮᱛ ᱞᱤᱧ ᱫᱟᱬᱟ ᱟᱹᱜᱩ ᱠᱮᱜᱼᱟ᱾ ᱪᱮᱫ ᱵᱤᱱ ᱧᱮᱞ ᱠᱮᱜᱼᱟ, ᱪᱮᱫ ᱵᱤᱱ ᱚᱱᱩᱵᱷᱚᱵ ᱠᱮᱜᱼᱟ? ᱚᱱᱩᱵᱷᱚᱵ ᱫᱚᱞᱤᱧ ᱧᱮᱞ ᱠᱮᱜᱼᱟ ᱡᱮ ᱱᱚᱝᱠᱟ ᱠᱟᱹᱴᱤᱡ ᱞᱟᱛᱟᱨ ᱧᱚᱜ ᱨᱮᱜᱮ ᱠᱚ ᱛᱟᱦᱮᱸ ᱠᱟᱱᱟ ᱦᱚᱲ ᱠᱚ, ᱟᱠᱚ ᱴᱷᱮᱱ ᱚᱱᱠᱟ ᱵᱟᱠᱚ ᱥᱮᱴᱮᱨ ᱫᱟᱲᱮ ᱟᱠᱟᱫᱼᱟ᱾ ᱡᱩᱫᱤ ᱠᱚ ᱥᱮᱴᱮᱨ ᱠᱟᱱᱟ, ᱚᱱᱠᱟ ᱪᱮᱫ ᱦᱚᱸ ᱵᱟᱠᱚ ᱯᱩᱨᱟᱹᱣ ᱫᱟᱲᱮ ᱟᱠᱟᱫᱼᱟ ᱠᱟᱹᱢᱤ ᱠᱚ, ᱟᱫᱷᱟ ᱢᱟᱫᱷᱟ ᱨᱮᱜᱮ ᱛᱟᱦᱮᱸ ᱠᱟᱱᱟ, ᱚᱱᱟ ᱠᱚᱞᱤᱧ ᱧᱮᱞ ᱠᱮᱜᱼᱟ᱾ ᱟᱪᱪᱷᱟ, ᱠᱟᱹᱢᱤ ᱛᱤᱱᱟᱹᱜ ᱫᱤᱱ ᱵᱷᱤᱛᱨᱤ ᱦᱩᱭᱩᱜ ᱞᱮᱠᱟ ᱢᱚᱱᱮᱜ ᱠᱟᱱᱟ? ᱠᱟᱹᱢᱤ ᱦᱚᱸ 4-6 ᱢᱟᱥ ᱜᱟᱱ ᱞᱟᱜᱟᱜᱼᱟ᱾ ᱯᱨᱚᱯᱳᱡᱟᱞ ᱜᱤᱰᱤ ᱜᱤᱰᱤ ᱛᱮᱜᱮ ᱞᱟᱜᱟᱣ ᱜᱚᱫᱚᱜ ᱜᱮᱭᱟ 2-3 ᱢᱟᱥ, ᱛᱟᱨᱯᱚᱨᱮ ᱠᱟᱹᱢᱤ ᱟᱨᱟᱢᱵᱚ ᱞᱮᱱᱠᱷᱟᱱ ᱫᱚ ᱞᱚᱜᱚᱱ ᱜᱮ ᱦᱩᱭᱩᱜᱼᱟ᱾ ᱛᱚ, ᱱᱚᱰᱮ ᱦᱚᱲ ᱱᱤᱛᱚᱜ ᱧᱩ ᱫᱟᱜ ᱟᱹᱰᱤ ᱠᱚ ᱥᱚᱢᱚᱥᱥᱟᱜ ᱠᱟᱱᱟ, ᱚᱱᱟ ᱵᱟᱠᱷᱨᱟ ᱪᱮᱫ ᱵᱤᱱ ᱪᱤᱱᱛᱟᱹ ᱠᱮᱫᱟ? ᱚᱱᱟ ᱵᱟᱠᱷᱨᱟ ᱢᱟ ᱴᱤᱭᱩᱵᱽᱣᱮᱞ ᱢᱟ ᱱᱤᱛᱚᱜ ᱵᱟᱹᱱᱩᱜ ᱟᱠᱟᱫ ᱥᱚᱨᱠᱟᱨᱤ ᱦᱟᱨ ᱨᱮ, ᱛᱚ ᱱᱤᱛᱚᱜ ᱚᱲᱟᱜ ᱚᱲᱟᱜ ᱡᱮ ᱴᱮᱯ ᱫᱟᱜ ᱪᱟᱞᱟᱜ ᱠᱟᱱᱟ, ᱚᱱᱟ ᱜᱮᱞᱤᱧ ᱪᱤᱱᱛᱟᱹ ᱟᱠᱟᱫᱼᱟ᱾ ᱵᱟᱝ, ᱟᱫᱚ ᱱᱤᱛᱚᱜ ᱢᱟ ᱚᱱᱟ ᱥᱤᱛᱩᱝ ᱫᱤᱱ ᱦᱮᱡ ᱮᱱᱟ, ᱛᱚ ᱫᱟᱜ ᱢᱟ ᱡᱷᱚᱛᱚ ᱟᱸᱡᱮᱫ ᱪᱟᱵᱟᱜᱼᱟ, ᱛᱚ ᱱᱩᱠᱩ ᱦᱚᱲ ᱫᱚ ᱪᱮᱫ ᱠᱚ ᱪᱤᱠᱟᱹᱭᱟ? ᱛᱚ ᱱᱩᱠᱩ ᱦᱚᱲ ᱪᱮᱫ ᱠᱚ ᱪᱤᱠᱟᱹᱭᱟ, ᱚᱱᱟ ᱨᱮᱭᱟᱜ ᱵᱮᱵᱚᱥᱛᱟ ᱫᱮᱠᱷᱤ ᱵᱟ ᱪᱮᱥᱴᱟ ᱦᱩᱭᱩᱜᱼᱟ᱾ ᱡᱩᱫᱤ ᱴᱮᱝᱠ ᱫᱟᱜ ᱟᱹᱜᱩ ᱠᱟᱛᱮᱫ ᱵᱮᱵᱚᱥᱛᱟ ᱮᱢ ᱫᱟᱲᱮᱭᱟᱠᱚᱣᱟ, ᱢᱮᱱᱠᱷᱟᱱ ᱫᱚ ᱚᱱᱟ ᱦᱚᱸ ᱯᱚᱧᱪᱟᱭᱮᱛ ᱡᱟᱹᱨᱤᱭᱟ ᱨᱮ ᱢᱟ ᱢᱮᱱᱟᱜ ᱟᱠᱟᱫ ᱜᱮᱭᱟ ᱯᱷᱳᱱ᱾ ᱟᱨ ᱚᱠᱟ ᱚᱠᱟ ᱯᱚᱧᱪᱟᱭᱮᱛ ᱠᱚᱨᱮ ᱱᱚᱝᱠᱟ ᱥᱚᱢᱚᱥᱥᱟ ᱢᱮᱱᱟᱜᱼᱟ, ᱞᱟᱹᱭ ᱵᱤᱱ ᱥᱮ? ᱟᱫᱚ ᱱᱚᱣᱟ ᱵᱷᱚᱸᱡᱽ ᱯᱟᱦᱴᱟ ᱜᱮ ᱱᱚᱝᱠᱟ ᱥᱚᱢᱚᱥᱥᱟ ᱫᱚ ᱢᱮᱱᱟᱜᱼᱟ, ᱵᱤᱞᱟᱹᱛ ᱯᱟᱦᱴᱟ ᱫᱚ ᱫᱟᱜ ᱨᱮᱭᱟᱜ ᱫᱚ ᱚᱱᱠᱟ ᱥᱚᱢᱚᱥᱥᱟ ᱫᱚ ᱵᱟᱹᱪᱩᱜ ᱟᱠᱟᱫᱼᱟ᱾ ᱵᱟᱝᱢᱟ ᱱᱩᱠᱩ ᱥᱚᱨᱯᱚᱧᱪ ᱟᱨ ᱱᱩᱭ ᱡᱤᱞᱟ ᱯᱚᱨᱤᱥᱚᱫ ᱢᱮᱰᱟᱢ ᱛᱟᱹᱠᱤᱱ ᱦᱚᱸᱠᱤᱱ ᱞᱟᱹᱭ ᱠᱮᱜᱼᱟ, ᱵᱟᱝᱟ ᱱᱚᱣᱟ ᱫᱚ ᱤᱱᱟᱹ 3-4 ᱪᱟᱸᱫᱚ ᱵᱷᱤᱛᱤᱨ ᱨᱮᱜᱮ ᱠᱟᱹᱢᱤ ᱦᱩᱭᱩᱜᱼᱟ ᱢᱮᱱᱛᱮ ᱠᱤᱱ ᱞᱟᱹᱭ ᱠᱮᱜᱼᱟ᱾ ᱢᱮᱱᱠᱷᱟᱱ ᱱᱚᱰᱮᱱ ᱠᱚ ᱟᱹᱛᱩ ᱦᱚᱲ ᱫᱚ ᱱᱚᱝᱠᱟ ᱜᱮᱠᱚ ᱮᱲᱮ ᱵᱷᱩᱲᱩᱡ ᱟᱹᱜᱩ ᱟᱠᱟᱫ ᱠᱚᱣᱟ᱾ ᱢᱮᱱᱠᱷᱟᱱ ᱡᱩᱫᱤ ᱱᱤᱭᱟᱹ ᱫᱷᱟᱣ ᱡᱩᱫᱤ ᱵᱟᱝ ᱦᱩᱭᱩᱜ ᱛᱟᱠᱚᱣᱟ, ᱢᱮᱱᱠᱷᱟᱱ ᱱᱚᱣᱟ ᱠᱟᱹᱢᱤ ᱠᱚ ᱦᱤᱡᱩᱜ ᱠᱟᱱ ᱫᱤᱱ ᱨᱮᱫᱚ ᱟᱹᱰᱤ ᱢᱟᱨᱟᱝ ᱤᱥᱩ ᱠᱚ ᱨᱟᱠᱟᱵᱟ ᱢᱮᱱᱛᱮ ᱠᱚ ᱞᱟᱹᱭᱮᱜᱼᱟ᱾ ᱵᱞᱚᱠ ᱠᱚ ᱪᱟᱹᱵᱤᱭᱟ ᱟᱨ ᱦᱚᱨ ᱠᱚᱠᱚ ᱜᱷᱮᱨᱟᱣᱟ, ᱚᱱᱟ ᱨᱮᱱᱟᱜ ᱢᱤᱫ ᱱᱚᱝᱠᱟᱱᱟᱜ ᱠᱟᱛᱷᱟ ᱱᱟᱜ ᱠᱚ ᱞᱟᱹᱭᱮᱜᱼᱟ ᱱᱩᱠᱩ᱾ ᱛᱚ ᱱᱩᱠᱩ ᱫᱚ ᱱᱚᱝᱠᱟ ᱜᱮᱠᱚ ᱧᱮᱞ ᱟᱹᱜᱩ ᱟᱠᱟᱫᱼᱟ᱾ ᱛᱚ ᱵᱤᱡᱮᱰᱤ ᱥᱚᱨᱠᱟᱨ 22 ᱥᱮᱨᱢᱟᱭ ᱥᱟᱥᱚᱱ ᱠᱮᱜᱼᱟ ᱱᱚᱣᱟ ᱵᱟᱞᱮᱥᱚᱨ ᱰᱤᱥᱴ ᱵᱟᱝ ᱫᱚ ᱩᱰᱤᱥᱟ ᱥᱟᱥᱚᱱ ᱠᱮᱜᱼᱟ, ᱢᱮᱱᱠᱷᱟᱱ ᱟᱹᱫᱤᱵᱟᱹᱥᱤ ᱠᱚᱫᱚ ᱟᱹᱰᱤ ᱦᱟᱨᱠᱮᱛ ᱱᱤᱫᱷᱟᱹᱱ ᱨᱮ ᱢᱮᱱᱟᱜ ᱠᱚᱣᱟ᱾ ᱢᱮᱱᱠᱷᱟᱱ ᱱᱚᱝᱠᱟ ᱜᱮ ᱮᱲᱮ ᱵᱷᱩᱲᱩᱡ ᱦᱤᱡᱩᱜ ᱠᱟᱱᱟ᱾ ᱛᱚ ᱚᱠᱟ ᱠᱚᱨᱮ ᱮᱴᱟᱜ ᱜᱟᱛᱟᱠ ᱨᱮᱱ ᱦᱚᱲ ᱠᱚ ᱢᱮᱱᱟᱜ ᱠᱚᱣᱟ, ᱚᱱᱟ ᱠᱚᱫᱚ ᱯᱟᱠᱟ ᱥᱚᱲᱚᱠ ᱫᱚ ᱪᱟᱞᱟᱣ ᱟᱠᱟᱫ ᱠᱚᱣᱟ᱾ ᱛᱚ ᱦᱚᱸᱜᱼᱚᱭ ᱱᱟᱦᱟᱜ ᱱᱚᱰᱮ, ᱦᱚᱸᱜᱼᱚ ᱱᱟ ᱡᱟᱦᱟᱱᱟᱜ ᱜᱨᱟᱣᱩᱱᱰ ᱡᱤᱨᱳ ᱨᱮᱞᱤᱧ ᱛᱤᱸᱜᱩ ᱟᱠᱟᱱᱟ, ᱱᱚᱣᱟ ᱫᱚ ᱠᱟᱹᱥᱤᱢᱟᱹᱨᱤ ᱛᱮ ᱵᱚᱞᱚ ᱟᱠᱟᱱᱟ᱾ ᱱᱚᱣᱟ ᱫᱚ ᱱᱟᱦᱟᱜ ᱥᱚᱫᱟᱱᱚᱱᱫᱚᱯᱩᱨ ᱯᱚᱧᱪᱟᱭᱮᱛ ᱠᱟᱱᱟ, ᱟᱨ ᱦᱟᱸᱰᱮ ᱱᱟᱦᱟᱜ ᱚᱠᱟ ᱵᱚᱱ ᱧᱮᱞ ᱠᱮᱫ ᱫᱚ, ᱚᱱᱟ ᱫᱚ ᱱᱟᱦᱟᱜ ᱯᱚᱛᱨᱚᱦᱚᱲᱟ ᱯᱚᱧᱪᱟᱭᱮᱛ᱾ ᱢᱟ ᱛᱚᱵᱮ ᱠᱮᱢᱮᱨᱟᱢᱮᱱ ᱥᱚᱨᱮᱱ ᱵᱟᱹᱵᱩ ᱥᱟᱶ ᱤᱧ ᱜᱮ ᱢᱟᱹᱱ ᱥᱩᱵᱨᱚᱛ ᱠᱩᱢᱟᱨ ᱢᱩᱨᱢᱩ,